ᱱᱚᱣᱟ ᱨᱮᱱᱟᱜ ᱯᱩᱨᱟᱹ ᱞᱚᱠᱰᱟᱣᱩᱱ ᱮᱦᱚᱵ ᱟᱠᱟᱱᱟ᱾ ᱢᱩᱠᱷᱭᱟᱹ ᱢᱚᱱᱛᱨᱤ ᱵᱟᱲᱟᱭ ᱦᱚᱪᱚ ᱟᱠᱟᱫᱮᱭᱟ ᱡᱮ ᱦᱚᱞᱟᱱᱚᱜ 48,000 ᱱᱚᱢᱩᱱᱟ ᱯᱚᱨᱤᱠᱠᱷᱟ ᱦᱩᱭ ᱟᱠᱟᱱᱟ᱾ ᱯᱚᱨᱤᱥᱛᱷᱤᱛᱤ ᱱᱟᱯᱟᱭ ᱨᱮ ᱟᱹᱜᱩᱭ ᱫᱤᱥᱟᱹ ᱯᱚᱱᱚᱛ ᱥᱚᱨᱠᱟᱨ ᱫᱚ ᱥᱚᱢᱵᱷᱚᱵ ᱡᱷᱚᱛᱚ ᱨᱚᱠᱚᱢᱟᱜ ᱠᱟᱹᱢᱤ ᱠᱚ ᱪᱟᱞᱟᱣ ᱤᱫᱤᱭᱮᱫᱟ ᱢᱮᱱᱛᱮ ᱦᱚᱸᱭ ᱥᱚᱫᱚᱨ ᱛᱚᱨᱟ ᱟᱠᱟᱫᱟ᱾ ᱠᱮᱱᱫᱨᱤᱭᱚ ᱥᱟᱥᱛᱷᱚ ᱯᱚᱨᱤᱵᱟᱨ ᱠᱚᱞᱭᱟᱱ ᱢᱚᱱᱛᱨᱤ ᱰᱚᱠᱴᱚᱨ ᱦᱚᱨᱥᱚ ᱵᱚᱨᱫᱷᱚᱱ ᱛᱮᱦᱮᱧ ᱱᱟᱣᱟ ᱫᱤᱞᱞᱤ ᱨᱮ ᱯᱞᱟᱡᱽᱢᱟ ᱫᱟᱱ ᱯᱨᱚᱪᱟᱨ ᱚᱵᱷᱤᱡᱟᱱ ᱨᱮᱱᱟᱜ ᱮ ᱩᱰᱷᱟᱹᱣ ᱥᱟᱹᱜᱩᱱ ᱠᱮᱫᱟ᱾ ᱫᱤᱞᱞᱤ ᱯᱩᱞᱤᱥ ᱟᱨ AIIMS ᱟᱜ ᱡᱩᱢᱤᱫ ᱩᱫᱽᱡᱳᱜᱽ ᱛᱮ 26 ᱡᱚᱱᱟ ᱯᱩᱞᱤᱥ ᱠᱟᱹᱢᱤᱭᱟᱹ ᱛᱮᱦᱮᱧ ᱯᱞᱟᱡᱽᱢᱟ ᱠᱚ ᱫᱟᱱ ᱠᱮᱫᱟ᱾ ᱯᱞᱟᱡᱽᱢᱟ ᱫᱟᱛᱟ ᱠᱚ ᱯᱞᱟᱡᱽᱢᱟ ᱥᱚᱭᱱᱤᱠ ᱦᱤᱥᱟᱹᱵ ᱛᱮ ᱧᱩᱢ ᱠᱟᱛᱮ ᱥᱟᱥᱛᱷᱚ ᱢᱚᱱᱛᱨᱤ ᱢᱮᱱ ᱟᱠᱟᱫᱟᱭ ᱡᱮ ᱯᱞᱟᱡᱽᱢᱟ ᱫᱟᱱ ᱫᱤᱥᱚᱢ ᱨᱮ ᱢᱤᱫᱴᱟᱝ ᱟᱱᱫᱳᱞᱚᱱ ᱦᱤᱥᱟᱹᱵ ᱛᱮ ᱵᱤᱠᱚᱥᱤᱛ ᱦᱩᱭ ᱫᱟᱲᱮᱭᱟᱜᱼᱟ᱾ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱠᱷᱚᱱ ᱠᱳᱵᱷᱤᱰ-19 ᱥᱚᱝᱠᱨᱚᱢᱚᱱ ᱠᱮᱨᱢᱮᱛᱮ ᱵᱟᱹᱲᱛᱤ ᱪᱟᱞᱟᱜ ᱠᱟᱱ ᱨᱮᱱᱟᱜ ᱠᱷᱚᱵᱚᱨ ᱧᱟᱢᱚᱜ ᱠᱟᱱᱟ᱾ ᱯᱩᱨᱩᱵ ᱵᱚᱨᱫᱷᱚᱢᱟᱱ ᱨᱮ ᱦᱚᱞᱟᱱᱚᱜ ᱢᱤᱫ ᱢᱟᱦᱟ ᱨᱮ 35 ᱡᱚᱱᱟᱜ ᱥᱚᱝᱠᱨᱚᱢᱚᱱ ᱨᱮᱱᱟᱜ ᱠᱷᱚᱵᱚᱨ ᱧᱟᱢ ᱟᱠᱟᱱᱟ᱾ ᱠᱚᱱᱴᱮᱱᱢᱮᱱᱴ ᱡᱳᱱ ᱨᱮᱱᱟᱜ ᱥᱚᱝᱠᱷᱟ ᱵᱟᱹᱲᱛᱤ ᱠᱟᱛᱮ ᱦᱩᱭ ᱟᱠᱟᱱᱟ 80 ᱜᱚᱴᱟᱝ᱾ ᱯᱮᱭᱟ ᱣᱟᱨᱰ ᱨᱮ ᱞᱚᱠᱰᱟᱣᱩᱱ ᱪᱷᱟᱹᱴᱭᱟᱹᱨ ᱟᱠᱟᱱᱟ᱾ ᱯᱚᱥᱪᱤᱢ ᱢᱮᱫᱽᱱᱤᱯᱩᱨ ᱨᱮ ᱢᱤᱫ ᱫᱤᱱ ᱛᱮ ᱱᱟᱣᱟ ᱠᱟᱨᱛᱮ 55 ᱡᱚᱱᱟ ᱠᱚ ᱞᱚ ᱡᱩᱨᱤ ᱟᱠᱟᱱᱟ᱾ ᱤᱱᱟᱹᱛᱮ ᱡᱮᱞᱟ ᱨᱮ ᱢᱳᱴ 683 ᱡᱚᱱᱟ ᱠᱚ ᱞᱚ ᱡᱩᱨᱤ ᱟᱠᱟᱱᱟ᱾ ᱡᱚᱞᱯᱟᱭᱜᱩᱲᱤ ᱡᱮᱞᱟ ᱨᱮ ᱦᱚᱞᱟᱱᱚᱜ ᱱᱟᱣᱟ ᱠᱟᱨᱛᱮ 64 ᱡᱚᱱᱟ ᱠᱚ ᱥᱚᱝᱠᱨᱚᱢᱚᱱ ᱟᱠᱟᱱ ᱛᱮ ᱢᱳᱴ ᱞᱚ ᱡᱩᱨᱤ ᱞᱮᱠᱷᱟ ᱛᱤᱸᱜᱩ ᱟᱠᱟᱱᱟ 665 ᱨᱮ᱾ ᱢᱟᱞᱫᱟ ᱨᱮ ᱦᱚᱞᱟᱱᱚᱜ ᱟᱨᱦᱚᱸ 98 ᱡᱚᱱᱟ ᱠᱳᱨᱳᱱᱟ ᱛᱮᱠᱚ ᱞᱚ ᱡᱩᱨᱤ ᱟᱠᱟᱱᱟ᱾ ᱯᱩᱨᱩᱵ ᱢᱮᱫᱽᱱᱤᱯᱩᱨ ᱮᱜᱽᱨᱟ ᱨᱮᱱ MLA ᱥᱚᱢᱚᱨᱚᱥ ᱫᱟᱥ ᱠᱳᱨᱳᱱᱟ ᱛᱮ ᱞᱚ ᱡᱩᱨᱤ ᱟᱠᱟᱱᱟ᱾ ᱩᱱᱤ ᱫᱚ ᱯᱟᱸᱥᱠᱩᱲᱟ ᱵᱚᱲᱚᱢᱟ ᱠᱳᱵᱷᱤᱰ ᱦᱟᱥᱯᱟᱛᱟᱞ ᱨᱮᱠᱚ ᱵᱷᱚᱨᱛᱤ ᱟᱠᱟᱫᱮᱭᱟ᱾ ᱠᱳᱪᱵᱤᱦᱟᱨ ᱯᱳᱣᱨᱚᱥᱚᱵᱷᱟ ᱨᱮᱱ ᱯᱨᱚᱥᱟᱥᱚᱠ ᱵᱷᱩᱥᱚᱱ ᱥᱤᱝ ᱟᱜ ᱠᱳᱨᱳᱱᱟ ᱥᱚᱝᱠᱨᱚᱢᱚᱱ ᱥᱟᱵ ᱟᱠᱟᱱᱟ᱾ ᱪᱤᱠᱤᱛᱥᱟ ᱞᱟᱹᱜᱤᱫ ᱛᱮ ᱥᱤᱞᱤᱜᱩᱲᱤ ᱠᱚ ᱤᱫᱤ ᱟᱠᱟᱫᱮᱭᱟ᱾ ᱯᱚᱥᱪᱤᱢ ᱢᱮᱫᱽᱱᱤᱯᱩᱨ ᱪᱚᱱᱫᱨᱚᱠᱳᱱᱟ 1 ᱱᱚᱢᱵᱚᱨ ᱵᱞᱚᱠ BDO ᱚᱵᱷᱤᱥᱮᱠ ᱫᱚᱛᱛᱚ ᱠᱳᱨᱳᱱᱟ ᱛᱮᱭ ᱟᱠᱨᱟᱱᱛᱚ ᱟᱠᱟᱱ ᱛᱮ ᱦᱚᱞᱟᱱᱚᱜ ᱥᱟᱞᱵᱚᱱᱤ ᱦᱟᱥᱯᱟᱛᱟᱞ ᱨᱮᱠᱚ ᱵᱷᱚᱨᱛᱤ ᱟᱠᱟᱫᱮᱭᱟ᱾ ᱢᱟᱞᱫᱟ ᱢᱟᱱᱤᱠ ᱪᱚᱠ ᱨᱮᱱ BDO ᱦᱚᱸ ᱠᱳᱨᱳᱱᱟ ᱛᱮ ᱞᱚ ᱡᱩᱨᱤ ᱠᱟᱛᱮ ᱦᱟᱥᱯᱟᱛᱟᱞ ᱨᱮᱠᱚ ᱵᱷᱚᱨᱛᱤ ᱦᱮᱱᱟᱜ ᱟᱠᱟᱫᱮᱭᱟ᱾ ᱫᱤᱥᱚᱢ ᱨᱮ ᱦᱚᱞᱟ ᱥᱤᱸᱜᱟᱹᱲ ᱫᱷᱟᱹᱵᱤᱡ ᱛᱮ 6,53,751 ᱡᱚᱱᱟ ᱠᱳᱨᱳᱱᱟ ᱠᱷᱚᱱ ᱠᱚ ᱵᱮᱥ ᱟᱠᱟᱱᱟ᱾ ᱥᱟᱥᱛᱷᱚ ᱟᱨ ᱯᱚᱨᱤᱵᱟᱨ ᱠᱚᱞᱭᱟᱱ ᱢᱚᱱᱛᱨᱚᱠ ᱴᱷᱮᱱ ᱠᱷᱚᱱ ᱵᱟᱰᱟᱭ ᱟᱠᱟᱱᱟ ᱡᱮ ᱫᱤᱥᱚᱢ ᱨᱮ ᱥᱩᱥᱛᱷᱚᱛᱟ ᱨᱮᱱᱟᱜ ᱦᱟᱨ ᱥᱟᱭᱠᱟᱲᱟ 62.93 ᱦᱟᱹᱴᱤᱧ᱾ ᱯᱟᱨᱚᱢᱮᱱ 24 ᱜᱷᱚᱱᱴᱟ ᱨᱮ ᱢᱤᱫ ᱫᱤᱱ ᱛᱮ ᱟᱠᱨᱟᱱᱛᱚ ᱞᱮᱠᱷᱟ 38,902 ᱡᱚᱱᱟ ᱵᱟᱲᱦᱟᱣ ᱟᱠᱟᱱ ᱛᱮ ᱢᱳᱴ ᱞᱚᱦᱚᱡᱩᱨᱤ ᱞᱮᱠᱷᱟ ᱵᱟᱹᱲᱛᱤ ᱠᱟᱛᱮ ᱦᱩᱭ ᱟᱠᱟᱱᱟ 10,77,618 ᱡᱚᱱᱟ᱾ 24 ᱜᱷᱚᱱᱴᱟ ᱨᱮᱠᱚ ᱜᱚᱡ ᱟᱠᱟᱱᱟ 543 ᱡᱚᱱᱟ᱾ ᱤᱱᱟᱹᱛᱮ ᱢᱳᱴ ᱱᱚᱣᱟ ᱛᱮ 26,816 ᱡᱚᱱᱟ ᱠᱚ ᱜᱚᱡ ᱟᱠᱟᱱᱟ᱾ ᱡᱚᱢᱤ ᱮᱢᱟᱱᱟᱜ ᱵᱤᱨᱳᱫᱷ ᱨᱮᱱᱟᱜ ᱡᱮᱨᱛᱮ ᱩᱛᱛᱚᱨ 24 ᱯᱚᱨᱜᱚᱱᱟ ᱨᱮᱭᱟᱜ ᱚᱥᱳᱠᱱᱚᱜᱚᱨ ᱛᱷᱟᱱᱟ ᱫᱳᱜᱟᱪᱷᱤᱭᱟ ᱨᱮ ᱦᱚᱞᱟ ᱧᱤᱫᱟᱹ ᱱᱚᱜ ᱢᱤᱫ ᱫᱚᱞ ᱠᱩᱢᱩᱱᱤᱭᱟᱹ ᱠᱚᱣᱟᱜ ᱛᱤ ᱛᱮ ᱯᱩᱱ ᱡᱚᱱᱟ ᱯᱩᱞᱤᱥ ᱠᱟᱹᱢᱤᱭᱟᱹ ᱠᱚ ᱡᱚᱠᱷᱚᱢ ᱟᱠᱟᱱᱟ᱾ ᱱᱚᱣᱟ ᱜᱷᱚᱴᱚᱱ ᱡᱮᱨᱛᱮ ᱮᱞᱟᱠᱟ ᱨᱟᱸᱜᱟᱣ ᱟᱠᱟᱱᱟ᱾ ᱧᱤᱫᱟᱹ ᱜᱮ ᱰᱤᱮᱥᱯᱤ ᱨᱳᱦᱮᱫ ᱥᱮᱠᱷᱟᱜ ᱟᱹᱭᱩᱨ ᱛᱮ ᱵᱤᱥᱟᱞ ᱯᱩᱞᱤᱥ ᱯᱷᱳᱨᱥ ᱴᱷᱟᱶ ᱨᱮ ᱥᱮᱴᱮᱨ ᱠᱟᱛᱮ 10 ᱡᱚᱱᱟ ᱠᱩᱢᱩᱱᱤᱭᱟᱹ ᱠᱚ ᱜᱨᱮᱯᱛᱟᱨ ᱟᱠᱟᱫ ᱠᱚᱣᱟ᱾ ᱡᱚᱠᱷᱚᱢ ᱠᱚ ᱢᱩᱫᱽᱨᱮ ᱠᱚᱱᱥᱴᱮᱵᱚᱞ ᱚᱢᱚᱞ ᱟᱪᱟᱨᱡᱚᱣᱟᱜ ᱟଘᱟᱛ ᱡᱳᱨ ᱜᱮᱭᱟ᱾ ᱢᱚᱞᱚᱝ ᱨᱮ ᱢᱚᱬᱮ ᱜᱚᱴᱟᱝ ᱥᱤᱞᱟᱹᱭ ᱱᱤᱭᱟᱹᱛᱮ ᱚᱥᱳᱠᱱᱚᱜᱚᱨ ᱥᱴᱮᱴ ᱡᱮᱱᱟᱨᱮᱞ ᱦᱟᱥᱯᱟᱛᱟᱞ ᱨᱮ ᱵᱷᱚᱨᱛᱤ ᱦᱮᱱᱟᱜ ᱟᱠᱟᱫᱮᱭᱟ᱾ ᱵᱚᱨᱫᱷᱚᱢᱟᱱ ᱥᱚᱦᱚᱨ ᱨᱮᱭᱟᱜ ᱵᱤᱥᱤ ᱨᱳᱰ ᱥᱚᱢᱵᱷᱟᱵᱚᱱᱟ ᱥᱚᱝᱥᱛᱷᱟ ᱨᱮ ᱰᱟᱹᱠᱟᱹᱛᱤ ᱨᱮᱭᱟᱜ ᱠᱤᱱᱟᱹᱨᱮ ᱦᱚᱞᱟᱱᱚᱜ ᱛᱤᱠᱤᱱ ᱥᱮᱫ ᱛᱮ ᱵᱷᱚᱵᱟᱱᱤ ᱵᱷᱚᱵᱚᱱ ᱥᱤᱟᱭᱰᱤ ᱨᱮᱱ ᱢᱚᱬᱮ ᱡᱚᱱᱟ ᱚᱯᱷᱤᱥᱟᱨ ᱥᱟᱶᱛᱮ ᱠᱚ ᱥᱮᱱ ᱠᱟᱛᱮ ᱠᱚ ᱛᱚᱫᱚᱱᱛᱚ ᱟᱠᱟᱫᱟ᱾ ᱥᱟᱶᱛᱮ ᱯᱷᱤᱝᱜᱟᱨ ᱯᱨᱤᱱᱴ ᱵᱤᱥᱮᱥᱚᱜᱽᱜᱚ ᱦᱚᱸᱭ ᱛᱟᱦᱮᱸ ᱠᱟᱱᱟ᱾ ᱠᱚᱞᱮᱡᱽ ᱛᱷᱚᱠ ᱨᱮ ᱥᱟᱱᱛᱟᱲᱤ ᱯᱟᱹᱨᱥᱤ ᱛᱮ ᱚᱞ ᱯᱚᱲᱦᱚᱱ ᱨᱮᱱᱟᱜ ᱠᱚ ᱡᱚᱛᱷᱟᱛ ᱯᱚᱨᱤᱠᱟᱴᱷᱟᱢᱳ ᱛᱮᱭᱟᱨ ᱨᱟᱠᱟᱵ ᱨᱮᱱᱟᱜ ᱫᱟᱹᱵᱤ ᱫᱚᱦᱚ ᱟᱠᱟᱫᱟ ᱳᱭᱮᱥᱴ ᱵᱮᱝᱜᱚᱞ ᱥᱟᱱᱛᱟᱲᱤ ᱴᱤᱪᱟᱨᱥ ᱮᱥᱳᱥᱤᱭᱮᱥᱚᱱ᱾ ᱞᱟᱹᱭ ᱛᱚᱨᱟ ᱞᱮᱠ ᱠᱟᱱᱟ, ᱛᱚᱸᱜᱮ ᱥᱮᱨᱢᱟ ᱨᱮ ᱯᱚᱱᱚᱛ ᱨᱮ 26 ᱜᱚᱴᱟᱝ ᱥᱠᱩᱞ ᱨᱮᱱ 284 ᱡᱚᱱᱟ ᱯᱟᱹᱴᱷᱩᱣᱟᱹ ᱩᱪᱪᱚ ᱢᱟᱫᱽᱫᱷᱚᱢᱤᱠ ᱠᱚ ᱯᱟᱥ ᱟᱠᱟᱫᱟ, ᱢᱮᱱᱠᱷᱟᱱ ᱠᱚᱞᱮᱡᱽ ᱨᱮ ᱥᱟᱱᱛᱟᱲᱤ ᱛᱮ ᱵᱟᱫᱽᱫᱷᱚᱛᱟ ᱚᱞ ᱯᱚᱲᱦᱚᱱ ᱨᱮᱱᱟᱜ ᱵᱮᱵᱚᱥᱛᱷᱟ ᱵᱟᱹᱱᱩᱜ ᱟᱠᱟᱫᱟ᱾ ᱤᱱᱟᱹᱛᱮ ᱠᱚᱞᱮᱡᱽ ᱨᱮ ᱱᱚᱣᱟ ᱵᱮᱵᱚᱥᱛᱷᱟ ᱟᱨ ᱥᱟᱱᱛᱟᱲᱤ ᱛᱮ ᱢᱟᱪᱮᱫ ᱢᱟᱪᱮᱛᱟᱹᱱᱤ ᱵᱟᱦᱟᱞᱤ ᱨᱮᱱᱟᱜ ᱫᱟᱹᱵᱤ ᱫᱚᱦᱚ ᱟᱠᱟᱫᱟ ᱥᱚᱝᱜᱚᱴᱷᱚᱱ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱠᱳᱵᱷᱤᱰ-19 ᱤᱫᱤ ᱠᱟᱛᱮ ᱥᱟᱶᱛᱟ ᱨᱮ ᱵᱮᱵᱟᱹᱲᱤᱡ ᱦᱩᱫᱤᱥ ᱟᱞᱚ ᱛᱟᱦᱮᱱ ᱢᱟ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱜᱟᱞᱢᱟᱨᱟᱣ ᱨᱮᱫᱚ ᱠᱤᱱ ᱥᱮᱞᱮᱫ ᱟᱠᱟᱱᱟ ᱰᱟᱠᱛᱟᱨ ᱤᱢᱟᱱᱩᱭᱮᱞ ᱦᱟᱸᱥᱫᱟ ᱟᱨ ᱱᱟᱣᱢᱤ ᱥᱟᱱᱛᱤ ᱦᱮᱢᱵᱽᱨᱚᱢ᱾ ᱦᱚᱞᱟ ᱜᱮ ᱠᱳᱵᱷᱤᱰ-19 ᱥᱴᱤᱜᱢᱟ, ᱢᱟᱱᱮ ᱠᱳᱵᱷᱤᱰ-19 ᱫᱚ ᱠᱚᱞᱚᱝᱠ ᱠᱟᱱᱟ ᱥᱮ ᱡᱟᱦᱟᱱ ᱜᱷᱟᱹᱴ ᱨᱮᱭᱟᱜ ᱠᱩᱲᱟᱹᱭ ᱠᱟᱱᱟ, ᱚᱱᱟ ᱵᱟᱵᱚᱛ ᱛᱮ ᱰᱚᱠᱴᱚᱨ ᱤᱢᱟᱱᱩᱭᱮᱞ ᱦᱟᱸᱥᱫᱟ ᱥᱟᱶᱛᱮ ᱜᱟᱞᱢᱟᱨᱟᱣ ᱵᱚᱱ ᱟᱸᱡᱚᱢ ᱟᱠᱟᱫᱟ᱾ ᱟᱫᱚ ᱛᱮᱦᱮᱧ ᱫᱚ ᱟᱨᱦᱚᱸ ᱚᱱᱟ ᱜᱟᱞᱢᱟᱨᱟᱣ ᱜᱮ ᱵᱚᱱ ᱞᱟᱦᱟᱭᱮᱫ ᱠᱟᱱᱟ᱾ ᱥᱟᱱᱟᱢ ᱠᱚᱜᱮ ᱱᱚᱣᱟ ᱫᱚᱵᱚᱱ ᱵᱩᱡᱷᱟᱹᱣ ᱢᱟ ᱡᱮ ᱱᱚᱣᱟ ᱫᱚ ᱱᱚᱝᱠᱟᱱ ᱟᱡᱟᱨ ᱫᱚ ᱵᱟᱝ ᱠᱟᱱᱟ ᱚᱠᱟᱴᱟᱜ ᱛᱮ ᱵᱟᱵᱚᱱ ᱵᱮᱥ ᱫᱟᱲᱮᱭᱟᱜ᱾ ᱥᱚᱱᱛᱚᱨᱚᱜ ᱞᱟᱹᱜᱤᱫ ᱟᱭᱢᱟ ᱠᱟᱛᱷᱟ ᱠᱚᱵᱚᱱ ᱵᱟᱰᱟᱭ ᱨᱮᱦᱚᱸ, ᱮᱱ ᱨᱮᱦᱚᱸ ᱵᱚᱱ ᱵᱚᱛᱚᱨᱚᱜ ᱠᱟᱱᱟ᱾ ᱟᱨ ᱱᱚᱣᱟ ᱵᱚᱛᱚᱨ ᱤᱭᱟᱹ ᱛᱮᱜᱮ ᱯᱟᱥᱮᱡ ᱩᱥᱟᱹᱨᱟ ᱛᱮ, ᱴᱷᱤᱠ ᱜᱮᱭᱟ, ᱢᱟᱱ ᱞᱤᱭᱟᱹ ᱚᱱᱠᱟᱱ ᱦᱚᱲ ᱥᱚᱢᱯᱚᱨᱠᱚ ᱨᱮᱢ ᱦᱮᱡ ᱟᱠᱟᱱ ᱠᱷᱟᱡ ᱫᱚ ᱚᱱᱟ ᱞᱟᱹᱜᱤᱫ ᱫᱚ ᱱᱟᱥᱮᱭᱟᱜ ᱤᱭᱟᱹ ᱦᱚᱪᱚᱭ ᱢᱮ, ᱴᱮᱥᱴ ᱦᱚᱪᱚᱜ ᱢᱮ᱾ ᱥᱠᱨᱤᱱᱤᱝ ᱢᱮᱱᱟᱜᱼᱟ᱾ ᱥᱠᱨᱤᱱᱤᱝ ᱢᱮᱱᱟᱜᱼᱟ, ᱦᱮᱸ᱾ ᱚᱱᱠᱟ ᱛᱤᱱᱨᱮ ᱚᱱᱠᱟ ᱵᱚᱱ ᱟᱹᱭᱠᱟᱹᱣ ᱮᱫᱟ, ᱥᱚᱸᱜᱮ ᱥᱚᱸᱜᱮ ᱛᱮ ᱰᱚᱠᱴᱚᱨ ᱴᱷᱮᱱ ᱵᱚᱱ ᱠᱚᱱᱴᱟᱠᱴᱟ᱾ ᱦᱮᱸ, ᱟᱵᱚᱣᱟᱜ ᱩᱠᱩᱭ ᱫᱟᱵᱚᱱ, ᱩᱠᱩᱭ ᱫᱟᱵᱚᱱ᱾ ᱦᱮᱸ, ᱟᱭᱢᱟ ᱜᱮ᱾ ᱟᱫᱚ ᱩᱠᱩ ᱫᱚ ᱚᱱᱮ ᱚᱸᱰᱮ ᱠᱷᱚᱱ ᱜᱮ ᱦᱤᱡᱩᱜ ᱠᱟᱱᱟ᱾ ᱦᱮᱸ, ᱵᱚᱞᱮ ᱢᱮᱛᱟᱜ ᱢᱮ ᱦᱚᱭᱛᱚ ᱚᱠᱚᱭᱴᱟᱜ ᱪᱚ ᱧᱟᱢ ᱠᱮᱫᱮᱭᱟ, ᱩᱱᱤ ᱵᱮᱥ ᱨᱩᱣᱟᱹᱲ ᱮᱱᱟ᱾ ᱛᱚ ᱚᱱᱟ ᱛᱟᱭᱚᱢ ᱥᱳᱥᱟᱭᱴᱤ, ᱢᱮᱛᱟᱜ ᱢᱮ ᱟᱵᱚᱣᱟᱜ ᱥᱚᱢᱟᱡᱽ ᱩᱱᱤ ᱚᱠᱟ ᱞᱮᱠᱟᱭ ᱧᱮᱞᱮ ᱠᱟᱱᱟ, ᱚᱠᱟ ᱱᱚᱡᱚᱨ ᱛᱮ ᱧᱮᱞᱮ ᱠᱟᱱᱟ᱾ ᱦᱮᱸ, ᱚᱠᱟ ᱫᱚ ᱱᱚᱝᱠᱟ ᱦᱩᱭᱩᱜ ᱠᱟᱱᱟ, ᱩᱱᱤ ᱫᱚ ᱟᱹᱰᱤ ᱵᱚᱞᱮ ᱮᱴᱟᱜ ᱱᱚᱡᱚᱨ ᱛᱮ, ᱦᱮᱸ, ᱢᱟᱱᱮ ᱮᱱ ᱠᱟᱛᱷᱟ ᱩᱱᱤ ᱫᱚ ᱢᱤᱫᱴᱮᱡ ᱫᱟᱹᱜᱤ ᱜᱨᱩᱯ ᱨᱮ ᱯᱟᱲᱟᱣ ᱠᱟᱱᱟ᱾ ᱦᱮᱸ, ᱱᱤᱥᱲᱟᱹᱣ, ᱥᱮ ᱩᱱᱤ ᱫᱚ ᱮᱴᱟᱜ, ᱵᱚᱞᱮ ᱟᱵᱚ ᱠᱷᱚᱡ ᱫᱚ ᱯᱷᱟᱨᱟᱠ᱾ ᱦᱮᱸ, ᱥᱮ ᱩᱱᱤ ᱫᱚ ᱢᱤᱫᱴᱮᱱ ᱟᱨ ᱟᱵᱚ ᱞᱮᱠᱟ ᱫᱚ ᱵᱟᱭ ᱦᱩᱭ ᱫᱟᱲᱮᱭᱟᱜᱼᱟ᱾ ᱟᱫᱚ ᱱᱚᱜᱼᱚᱭ ᱱᱚᱣᱟ ᱠᱚ ᱵᱚᱛᱚᱨ ᱫᱚ ᱨᱟᱠᱟᱵᱚᱜ ᱠᱟᱱᱟ᱾ ᱦᱮᱸ, ᱱᱚᱜᱼᱚᱭ ᱱᱚᱣᱟ ᱠᱚ ᱵᱚᱛᱚᱨ ᱨᱟᱠᱟᱵᱚᱜ ᱠᱟᱱᱟ ᱦᱚᱲ ᱨᱮ᱾ ᱟᱫᱚ ᱡᱟᱦᱟᱸᱭ ᱜᱮ ᱚᱱᱠᱟ ᱠᱚᱱᱴᱟᱠᱴ ᱨᱮᱠᱚ ᱦᱤᱡᱩᱜ ᱠᱟᱱᱟ, ᱚᱠᱚᱭ ᱱᱚᱣᱟ ᱠᱳᱵᱷᱤᱰ-19 ᱵᱷᱟᱭᱨᱟᱥ ᱠᱚ ᱤᱱᱯᱷᱮᱠᱴᱮᱰ ᱦᱚᱲ ᱠᱚᱱᱴᱟᱠᱴ ᱨᱮᱠᱚ ᱦᱤᱡᱩᱜ ᱠᱟᱱᱟ, ᱟᱫᱚ ᱩᱱᱠᱩ ᱦᱚᱸ ᱚᱱᱟ ᱫᱚ ᱟᱫᱚ ᱵᱟᱠᱚ ᱞᱟᱹᱭ ᱮᱫᱟ᱾ ᱯᱟᱥᱮᱡ ᱵᱚᱞᱮ ᱤᱧ ᱞᱟᱹᱭ ᱞᱮᱠᱷᱟᱡ ᱤᱧ ᱦᱚᱸ ᱛᱚᱵᱮ ᱠᱷᱟᱡ ᱫᱚ ᱚᱱᱠᱟ ᱜᱮ ᱥᱮ ᱤᱧ ᱥᱟᱶ ᱠᱚ ᱵᱮᱣᱦᱟᱨ᱾ ᱢᱮᱛᱟᱜ ᱢᱮ, ᱚᱱᱟᱛᱮ ᱤᱧ ᱫᱚ ᱵᱟᱹᱧ ᱞᱟᱹᱭᱟ, ᱛᱷᱤᱨ ᱜᱤᱧ ᱛᱟᱦᱮᱱᱟ᱾ ᱟᱫᱚ ᱚᱱᱟᱛᱮ ᱵᱩᱜᱤ ᱠᱷᱟᱡ ᱵᱩᱜᱤᱭᱮᱱᱟ, ᱟᱨ ᱵᱟᱝᱠᱷᱟᱡ ᱫᱚ ᱢᱩᱥᱠᱤᱞ ᱠᱷᱟᱡ ᱫᱚ ᱟᱫᱚᱧ ᱢᱩᱥᱠᱤᱞ ᱮᱱᱟ᱾ ᱢᱮᱱᱠᱷᱟᱱ ᱵᱩᱜᱤᱭᱟᱜ ᱫᱚ ᱚᱱᱟ ᱛᱮᱫᱚ ᱵᱟᱝ ᱦᱩᱭᱩᱜ᱾ ᱮᱠ ᱱᱚᱢᱵᱚᱨ ᱦᱩᱭᱩᱜ ᱠᱟᱱᱟ ᱟᱢᱟᱜ ᱦᱚᱲᱢᱚ ᱞᱟᱹᱜᱤᱫ ᱡᱩᱫᱤ ᱚᱱᱟ ᱟᱢ ᱠᱷᱚᱵᱚᱨᱮᱢ ᱮᱢ ᱞᱮᱠᱷᱟᱱ, ᱞᱟᱹᱭ ᱞᱮᱠᱷᱟᱱᱮᱢ, ᱱᱮᱛᱟᱨ ᱫᱚ ᱱᱩᱠᱩ ᱟᱹᱛᱩ ᱰᱤᱦᱟᱹᱛ ᱨᱮᱫᱚ ᱱᱩᱠᱩ ᱱᱟᱨᱥ ᱜᱨᱩᱯ ᱨᱮᱱ ᱮᱮᱱᱮᱢ ᱠᱚ ᱪᱟᱞᱟᱜ ᱠᱟᱱᱟ, ᱥᱮ ᱱᱩᱠᱩ ᱟᱥᱟ ᱠᱚᱨᱢᱤ ᱠᱚ ᱪᱟᱞᱟᱜ ᱠᱟᱱᱟ᱾ ᱦᱮᱸ, ᱱᱩᱠᱩ ᱥᱚᱸᱜᱮ ᱦᱚᱸᱵᱚᱱ ᱜᱟᱞᱢᱟᱨᱟᱣ ᱫᱟᱲᱮᱭᱟᱜᱼᱟ, ᱥᱚᱞᱦᱟ ᱫᱟᱲᱮᱭᱟᱜᱼᱟ, ᱱᱩᱠᱩ ᱦᱚᱸ ᱤᱱᱯᱷᱚᱨᱢᱮᱥᱚᱱ ᱵᱚᱱ ᱮᱢ ᱫᱟᱲᱮᱭᱟᱠᱚᱣᱟ᱾ ᱦᱮᱸ, ᱥᱚᱨᱠᱟᱨ ᱱᱩᱠᱩ ᱦᱚᱸ ᱚᱱᱟ ᱫᱟᱹᱭᱠᱟᱹ ᱮᱢ ᱠᱟᱣᱟᱫ ᱠᱚᱣᱟ᱾ ᱟᱪᱪᱷᱟ, ᱱᱚᱣᱟ ᱥᱟᱶᱛᱮ ᱥᱩᱨ ᱠᱚᱨᱮ ᱚᱠᱟ ᱯᱤᱮᱭᱤᱪᱥᱤ ᱦᱚᱥᱯᱤᱴᱟᱞ ᱠᱚ ᱢᱮᱱᱟᱜ ᱛᱟᱵᱚᱱᱟ, ᱯᱤᱮᱭᱤᱪᱥᱤ ᱦᱚᱥᱯᱤᱴᱟᱞ, ᱰᱤᱥᱴᱨᱤᱠᱴ, ᱡᱟᱦᱟᱸ ᱴᱷᱮᱡ ᱜᱮ, ᱟᱵᱚ ᱪᱟᱞᱟᱣ ᱠᱟᱛᱮ ᱠᱚᱢ ᱥᱮ ᱠᱚᱢ ᱰᱚᱠᱴᱚᱨ ᱥᱚᱸᱜᱮ ᱵᱚᱱ ᱱᱚᱣᱟ ᱥᱚᱸᱜᱮ ᱵᱚᱱ ᱜᱟᱞᱢᱟᱨᱟᱣ, ᱥᱚᱞᱦᱟ ᱡᱚᱝ᱾ ᱦᱮᱸ, ᱵᱚᱞᱮ ᱱᱚᱝᱠᱟ ᱱᱚᱝᱠᱟ ᱱᱩᱭ ᱦᱚᱲ ᱥᱚᱸᱜᱮ ᱱᱚᱝᱠᱟᱭ ᱦᱟᱱᱛᱮ ᱪᱟᱞᱟᱣ ᱞᱮᱱᱟ, ᱱᱩᱭᱟᱜ ᱚᱱᱠᱟ ᱯᱚᱡᱮᱴᱤᱵᱷ ᱦᱮᱡ ᱠᱟᱱᱟ, ᱱᱩᱭ ᱥᱩᱨ ᱨᱮᱧ ᱪᱟᱞᱟᱣ ᱞᱮᱱᱟ, ᱟᱫᱚ ᱛᱚᱵᱮ ᱠᱷᱟᱡ ᱫᱚ ᱤᱧᱟᱹᱜ ᱫᱚ ᱪᱮᱫ ᱪᱤᱠᱟᱭ ᱦᱩᱭᱩᱜᱼᱟ? ᱩᱱ ᱠᱷᱟᱡ ᱜᱮ ᱰᱟᱠᱛᱚᱨ ᱫᱚ ᱚᱱᱟ ᱠᱟᱛᱷᱟᱭ ᱞᱟᱹᱭᱟ ᱡᱮ ᱢᱤᱫᱴᱮᱡ ᱥᱠᱨᱤᱱᱤᱝ ᱴᱮᱥᱴ ᱦᱩᱭᱩᱜ ᱡᱟᱹᱨᱩᱲᱟ, ᱥᱮ ᱠᱳᱣᱟᱨᱮᱱᱴᱟᱭᱤᱱ ᱨᱮ ᱛᱟᱦᱮᱱ ᱡᱟᱹᱨᱩᱲᱟ, ᱟᱭᱥᱳᱞᱮᱥᱚᱱ ᱨᱮ ᱛᱟᱦᱮᱱ ᱡᱟᱹᱨᱩᱲᱟ᱾ ᱦᱮᱸ, ᱚᱱᱠᱟ ᱚᱱᱟ, ᱟᱫᱚ ᱚᱱᱟ ᱫᱚ ᱪᱮᱫ ᱦᱩᱭᱱᱟ? ᱛᱚᱵᱮ ᱠᱷᱟᱡ ᱫᱚ ᱩᱱᱤ ᱰᱚᱠᱴᱚᱨ ᱦᱚᱸ ᱟᱢ ᱟᱫᱚ ᱢᱤᱫᱴᱮᱡ ᱞᱤᱥᱴ ᱠᱮᱫ ᱢᱮᱭᱟᱭ ᱡᱮ ᱱᱩᱭ ᱦᱚᱲ ᱱᱚᱝᱠᱟᱱᱟᱜ ᱢᱮᱱᱟᱜ, ᱡᱟᱦᱟᱱᱟᱜ ᱟᱢ ᱨᱮ ᱥᱤᱢᱴᱚᱢᱥ ᱦᱩᱭᱩᱜ ᱠᱟᱱᱟ ᱥᱮ ᱵᱟᱝ᱾ ᱡᱩᱫᱤ ᱟᱢᱟᱜ ᱥᱤᱢᱴᱚᱢᱥ ᱦᱩᱭᱩᱜ ᱠᱟᱱ ᱠᱷᱟᱡ, ᱢᱮᱛᱟᱜ ᱢᱮ ᱚᱱᱠᱟᱱᱟᱜ ᱨᱳᱜᱽ ᱨᱮᱭᱟᱜ ᱚᱠᱟ ᱞᱚᱠᱠᱷᱚᱱ ᱠᱟᱱᱟ, ᱚᱱᱟ ᱠᱚ ᱡᱩᱫᱤ ᱥᱚᱫᱚᱨᱚᱜ ᱠᱟᱱ ᱠᱷᱟᱡ, ᱛᱚᱵᱮ ᱥᱚᱸᱜᱮ ᱥᱚᱸᱜᱮ ᱛᱮ ᱟᱢ ᱞᱟᱹᱜᱤᱫ ᱴᱨᱤᱴᱢᱮᱱᱴ ᱢᱮᱱᱟᱜᱼᱟ᱾ ᱟᱢ ᱞᱟᱹᱜᱤᱫ ᱴᱨᱤᱴᱢᱮᱱᱴ ᱢᱮᱱᱟᱜᱼᱟ, ᱨᱟᱱ ᱢᱩᱨᱜᱟᱹᱱ ᱢᱮᱱᱟᱜᱼᱟ᱾ ᱟᱨ ᱨᱟᱱ ᱢᱩᱨᱜᱟᱹᱱ ᱛᱮ ᱫᱚ ᱵᱮᱥᱚᱜ ᱠᱟᱱ ᱜᱮᱭᱟ ᱠᱚ᱾ ᱵᱟᱝ ᱵᱮᱥ ᱫᱚ ᱵᱟᱝ, ᱱᱚᱝᱠᱟ ᱫᱚ ᱵᱟᱝ ᱠᱟᱱᱟ ᱱᱚᱣᱟ ᱨᱮᱭᱟᱜ ᱨᱟᱱ ᱵᱟᱹᱱᱩᱜᱼᱟ, ᱦᱟᱱᱟ ᱵᱟᱹᱱᱩᱜᱼᱟ, ᱱᱚᱣᱟ ᱫᱚ ᱟᱭᱢᱟ ᱩᱛᱟᱹᱨ ᱯᱷᱮᱠᱴᱟᱨ ᱢᱮᱱᱟᱜᱼᱟ᱾ ᱡᱮᱢᱚᱱ ᱠᱤ ᱨᱟᱱ ᱢᱮᱱᱟᱜᱼᱟ, ᱚᱱᱟ ᱥᱟᱶᱛᱮ ᱟᱵᱚᱣᱟᱜ ᱚᱱᱟ ᱦᱚᱲᱢᱚ ᱚᱠᱟ ᱵᱚᱱ ᱢᱮᱛᱟᱜ ᱠᱟᱱᱟ, ᱨᱳᱜᱽ ᱯᱨᱚᱛᱤᱨᱳᱫᱷ ᱠᱷᱚᱢᱚᱛᱟ ᱚᱠᱟ ᱵᱚᱱ ᱢᱮᱛᱟᱜ ᱠᱟᱱᱟ, ᱛᱤᱸᱜᱩ ᱡᱟᱸᱜᱮ ᱫᱟᱨᱟᱢ ᱫᱟᱲᱮ ᱚᱠᱟᱴᱟᱜ ᱵᱚᱱ ᱢᱮᱛᱟᱜ ᱠᱟᱱᱟ, ᱚᱱᱟ ᱦᱚᱸ ᱟᱹᱰᱤ ᱢᱟᱨᱟᱝ ᱯᱷᱮᱠᱴᱟᱨ᱾ ᱛᱚᱵᱮ ᱠᱷᱟᱱ ᱰᱟᱠᱛᱚᱨ ᱥᱚᱸᱜᱮ ᱵᱚᱱ ᱜᱟᱞᱢᱟᱨᱟᱣ ᱞᱮᱠᱷᱟᱱ ᱛᱚ ᱰᱟᱠᱛᱚᱨ ᱚᱱᱟ ᱠᱚ ᱥᱚᱞᱦᱟ ᱦᱚᱸᱠᱚ ᱮᱢ ᱫᱟᱲᱮᱭᱟᱵᱚᱱᱟ᱾ ᱟᱨ ᱟᱵᱚ ᱚᱱᱟ ᱢᱳᱢᱮᱱᱴ ᱨᱮ, ᱚᱱᱟ ᱚᱠᱛᱮ ᱨᱮ ᱚᱠᱟ ᱞᱮᱠᱟ ᱠᱚ ᱧᱮᱞ ᱵᱚᱱᱟ, ᱚᱱᱟ ᱞᱮᱠᱟ ᱥᱚᱞᱦᱟ ᱠᱚ ᱮᱢᱟ ᱵᱚᱱᱟ, ᱚᱠᱟ ᱫᱚ ᱟᱵᱚ ᱞᱟᱹᱜᱤᱫ ᱵᱩᱜᱤ᱾ ᱱᱚᱣᱟ ᱢᱤᱫᱴᱮᱡ ᱠᱟᱛᱷᱟ ᱦᱩᱭᱩᱜ ᱠᱟᱱᱟ ᱟᱯᱱᱟᱨ ᱞᱟᱹᱜᱤᱫ᱾ ᱫᱚᱥᱟᱨ ᱦᱩᱭᱩᱜ ᱠᱟᱱᱟ, ᱡᱩᱫᱤ ᱟᱵᱚ ᱚᱱᱟ ᱵᱟᱵᱚᱱ ᱞᱟᱹᱭᱮᱫ ᱠᱷᱟᱱ, ᱛᱟᱦᱞᱮ ᱟᱵᱚ ᱫᱚ ᱵᱟᱵᱚᱱ ᱵᱟᱰᱟᱭ ᱦᱚᱪᱚᱜ ᱠᱟᱱᱟ᱾ ᱛᱚᱵᱮ ᱠᱷᱟᱡ ᱫᱚ ᱟᱵᱚ ᱢᱟᱵᱚᱱ ᱵᱟᱰᱟᱭ ᱠᱟᱱ ᱜᱮ, ᱢᱮᱱᱠᱷᱟᱱ ᱟᱨᱦᱚᱸ ᱮᱴᱟᱜ ᱦᱚᱲ ᱡᱟᱦᱟᱸᱭ ᱟᱵᱚ ᱠᱚᱱᱴᱟᱠᱴ ᱠᱚ ᱦᱤᱡᱩᱜ ᱠᱟᱱᱟ, ᱩᱱᱠᱩ ᱫᱚ ᱵᱟᱠᱚ ᱵᱟᱰᱟᱭ ᱠᱟᱱᱟ ᱡᱮ ᱵᱚᱞᱮ ᱱᱩᱭ ᱦᱚᱲᱟᱜ ᱱᱚᱣᱟ ᱠᱳᱵᱷᱤᱰ ᱯᱚᱡᱤᱴᱤᱵᱷ ᱠᱟᱱᱟᱭ, ᱟᱫᱚ ᱩᱱᱤᱭᱟᱜ ᱠᱚᱱᱴᱟᱠᱴ ᱨᱮ ᱥᱮ ᱩᱱᱤ ᱥᱩᱨ ᱨᱮ ᱪᱟᱞᱟᱣ ᱞᱮᱱᱟ ᱢᱮᱱᱛᱮ᱾ ᱛᱚᱵᱮ ᱠᱷᱟᱡ ᱫᱚ ᱩᱱᱤ ᱦᱚᱸ ᱟᱱᱡᱟᱱ ᱜᱮ ᱛᱟᱦᱮᱱ ᱠᱟᱱᱟ᱾ ᱟᱫᱚ ᱱᱚᱝᱠᱟ ᱱᱚᱝᱠᱟ ᱛᱮ ᱵᱮᱜᱚᱨ ᱵᱟᱰᱟᱭ ᱛᱮ ᱵᱟᱹᱭ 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 ᱛᱮ ᱚᱱᱟ ᱫᱚ ᱯᱟᱥᱱᱟᱣ ᱡᱟᱨᱣᱟᱜ ᱠᱟᱱᱟ᱾ ᱟᱫᱚ ᱛᱤᱦᱤᱧ ᱡᱮ ᱱᱚᱜᱼᱚᱭ ᱯᱟᱥᱱᱟᱜ ᱠᱟᱱᱟ, ᱱᱚᱣᱟ ᱦᱚᱸ ᱵᱚᱞᱮ ᱡᱟᱦᱟᱸ ᱵᱟᱝ ᱡᱟᱦᱟᱸ ᱵᱚᱞᱮ ᱢᱤᱫᱴᱮᱡ ᱠᱟᱨᱚᱱ ᱢᱮᱱᱟᱜᱼᱟ, ᱚᱠᱟ ᱫᱚ ᱟᱵᱚ ᱵᱚᱱ ᱩᱠᱩᱭᱮᱫᱟ᱾ ᱦᱮᱸ, ᱟᱨ ᱱᱚᱜᱼᱚᱭ ᱱᱚᱣᱟ ᱠᱟᱨᱚᱱ ᱛᱮᱜᱮ ᱟᱫᱚ ᱱᱚᱣᱟ ᱩᱠᱩ ᱞᱮᱠᱷᱟᱱ ᱫᱚ ᱪᱮᱫ ᱦᱩᱭᱩᱜ ᱠᱟᱱᱟ? ᱛᱟᱦᱞᱮ ᱟᱭᱢᱟ ᱦᱚᱲ ᱫᱚ ᱪᱮᱫ ᱪᱤᱠᱟᱹᱜ ᱠᱟᱱᱟ, ᱵᱤᱱᱟᱹ ᱴᱨᱤᱴᱢᱮᱱᱴ ᱛᱮ, ᱵᱮᱜᱚᱨ ᱵᱟᱰᱟᱭ ᱛᱮ, ᱵᱤᱱᱟᱹ ᱴᱨᱤᱴᱢᱮᱱᱴ ᱛᱮ ᱟᱫᱚ ᱩᱱ ᱡᱚᱠᱷᱮᱡ ᱫᱚ ᱮᱠᱫᱚᱢ ᱥᱮᱱ ᱢᱩᱥᱠᱤᱞ ᱴᱷᱤᱠᱚᱜᱼᱟ ᱢᱩᱪᱟᱹᱫ ᱨᱮ᱾ ᱟᱫᱚ ᱩᱱ ᱡᱚᱠᱷᱮᱡ ᱵᱚᱱ ᱫᱷᱟᱣᱲᱟ ᱫᱷᱟᱣᱲᱤ ᱵᱟᱲᱟᱭᱟ᱾ ᱟᱫᱚ ᱩᱱ ᱡᱚᱠᱷᱮᱡ ᱵᱚᱱ ᱢᱮᱱᱟ ᱡᱮ ᱦᱮᱸ, ᱠᱚᱯᱟᱞ ᱡᱳᱨ ᱛᱮ ᱩᱱᱤ ᱫᱚ ᱵᱟᱭ ᱵᱤᱥ ᱞᱮᱱᱟ, ᱩᱱᱤ ᱫᱚ ᱵᱤᱥ ᱮᱱᱟ᱾ ᱢᱮᱱᱠᱷᱟᱱ ᱚᱱᱟ ᱦᱚᱸ ᱟᱵᱚ ᱵᱚᱱ ᱯᱨᱤᱵᱷᱮᱱᱴ ᱫᱟᱲᱮᱭᱟᱜᱼᱟ᱾ ᱢᱮᱛᱟᱜ ᱢᱮ, ᱞᱟᱦᱟ ᱠᱷᱚᱡ ᱡᱩᱫᱤ ᱚᱱᱟ ᱤᱫᱤ ᱠᱟᱛᱮ ᱛᱷᱚᱲᱟ ᱥᱚᱛᱚᱨᱠᱚ ᱥᱮ ᱥᱚᱡᱟᱜᱽ ᱧᱚᱜ ᱵᱚᱱ ᱛᱟᱦᱮᱱᱟ, ᱛᱚᱵᱮ ᱠᱷᱟᱱ ᱫᱚ ᱚᱱᱟ ᱵᱚᱱ ᱤᱭᱟᱹ ᱫᱟᱲᱮᱭᱟᱜᱼᱟ᱾ ᱟᱫᱚ ᱡᱩᱫᱤ ᱟᱵᱚ ᱵᱚᱱ ᱥᱚᱫᱚᱨ ᱞᱮᱠᱷᱟᱱ, ᱞᱟᱹᱭ ᱞᱮᱠᱷᱟᱱ, ᱦᱮᱸ, ᱛᱚᱵᱮ ᱠᱷᱟᱱ ᱟᱵᱚ ᱵᱚᱱ ᱵᱟᱧᱪᱟᱜ ᱠᱟᱱ ᱜᱮ, ᱥᱟᱶᱛᱮ ᱟᱵᱚᱣᱟᱜ ᱥᱚᱢᱟᱡᱽ ᱥᱟᱶᱛᱟ ᱦᱚᱸᱵᱚᱱ ᱵᱟᱧᱪᱟᱣ ᱫᱟᱲᱮᱭᱟᱜᱼᱟ, ᱨᱩᱠᱷᱤᱭᱟᱹ ᱫᱟᱲᱮᱭᱟᱜᱼᱟ᱾ ᱟᱫᱚ ᱚᱱᱟ ᱫᱚ ᱟᱵᱚ ᱢᱤᱢᱤᱫ ᱢᱮᱢᱵᱟᱨ, ᱟᱵᱚᱣᱟᱜ ᱥᱳᱥᱟᱭᱴᱤ ᱨᱮᱱ ᱢᱤᱢᱤᱫ ᱢᱮᱢᱵᱟᱨᱟᱜ ᱚᱱᱟ ᱫᱚ ᱠᱚᱨᱛᱚᱵᱵᱚ ᱦᱩᱭᱩᱜ ᱡᱟᱹᱨᱩᱲ ᱠᱟᱱᱟ᱾ ᱛᱚᱵᱮ ᱜᱮ ᱟᱵᱚ ᱢᱤᱫᱴᱮᱱ ᱥᱟᱥᱛᱷᱚᱠᱚᱨ ᱢᱤᱫᱴᱮᱱ ᱯᱚᱨᱤᱵᱮᱥ ᱟᱵᱚ ᱵᱚᱱ ᱵᱮᱱᱟᱣ ᱫᱟᱲᱮᱭᱟᱜᱼᱟ᱾ ᱟᱨ ᱚᱱᱠᱟ ᱞᱮᱠᱟᱛᱮ ᱱᱚᱣᱟ ᱫᱚ ᱰᱷᱮᱨ ᱠᱟᱭᱛᱮ ᱵᱚᱱ ᱠᱚᱢ ᱫᱟᱲᱮᱭᱟᱜᱼᱟ, ᱥᱮ ᱱᱚᱣᱟ ᱪᱮᱫ ᱞᱮᱠᱟᱛᱮ ᱠᱚᱢᱚᱜᱼᱟ, ᱚᱱᱟ ᱨᱮᱭᱟᱜ ᱢᱤᱢᱤᱫ ᱜᱚᱴᱮᱡ ᱯᱚᱱᱛᱷᱟ ᱵᱚᱱ ᱦᱟᱛᱟᱣ ᱫᱟᱲᱮᱭᱟᱜᱼᱟ, ᱵᱚᱱ ᱜᱟᱞᱢᱟᱨᱟᱣ ᱫᱟᱲᱮᱭᱟᱜᱼᱟ᱾ ᱦᱮᱸ, ᱟᱫᱚ ᱠᱳᱵᱷᱤᱰ-19 ᱤᱫᱤ ᱠᱟᱛᱮ ᱪᱮᱫ ᱞᱮᱠᱟ ᱥᱴᱤᱜᱢᱟ ᱨᱮᱭᱟᱜ ᱠᱟᱛᱷᱟ ᱠᱚ ᱨᱚᱲᱚᱜᱚᱜ ᱠᱟᱱ, ᱦᱩᱫᱤᱥᱚᱜ ᱠᱟᱱ, ᱚᱱᱟ ᱠᱚ ᱵᱟᱵᱚᱛ ᱛᱮ ᱟᱹᱰᱤ ᱯᱟᱥᱱᱟᱣ ᱛᱮᱜᱮᱢ ᱞᱟᱹᱭᱟᱫ ᱵᱚᱱᱟ᱾ ᱟᱨᱦᱚᱸ ᱪᱮᱫ ᱡᱟᱦᱟᱱᱟᱜ ᱞᱟᱹᱭ ᱨᱮᱭᱟᱜ ᱟᱨᱦᱚᱸ ᱢᱮᱱᱟᱜ ᱠᱷᱟᱡ ᱢᱩᱪᱟᱹᱫ ᱨᱮ ᱞᱟᱹᱭ ᱡᱩᱴᱤᱡ ᱟᱵᱚᱱ ᱢᱮ᱾ ᱵᱚᱞᱮ ᱞᱟᱹᱭ ᱡᱩᱴᱤᱡ ᱨᱮᱭᱟᱜ ᱫᱚ ᱢᱤᱫᱴᱮᱡ ᱜᱮ, ᱚᱠᱟ ᱠᱚ ᱟᱵᱚ ᱢᱟᱱᱟᱣ ᱵᱟᱛᱟᱣ ᱠᱚ ᱢᱮᱛᱟ ᱵᱚᱱ ᱠᱟᱱ, ᱢᱮᱛᱟᱜ ᱢᱮ ᱱᱚᱜᱼᱚᱭ ᱱᱚᱣᱟ ᱟᱯᱱᱟᱨ ᱥᱚᱱᱛᱚᱨ ᱛᱟᱦᱮᱱ, ᱱᱚᱣᱟ ᱰᱤᱥᱴᱮᱱᱥ ᱢᱮᱱᱴᱮᱱ ᱥᱮ ᱛᱷᱚᱲᱟ ᱯᱷᱟᱨᱟᱠ ᱯᱷᱟᱨᱟᱠ ᱛᱟᱦᱮᱱ, ᱥᱮ ᱱᱚᱣᱟ ᱥᱟᱵᱚᱱ ᱛᱮ ᱛᱤ ᱟᱹᱨᱩᱵᱚᱜ, ᱥᱮ ᱥᱮᱱᱤᱴᱟᱭᱡᱟᱨ ᱛᱮ ᱛᱤ ᱥᱟᱯᱷᱟᱭ, ᱥᱮ ᱱᱚᱣᱟ ᱢᱟᱥᱠ ᱦᱚᱨᱚᱜ, ᱱᱚᱣᱟ ᱠᱚᱫᱚ ᱡᱮᱢᱚᱱ ᱟᱹᱰᱤ ᱦᱟᱞᱠᱟ ᱫᱚ ᱟᱞᱚᱵᱚᱱ ᱦᱟᱛᱟᱣ᱾ ᱮᱱᱛᱮ ᱱᱚᱣᱟ ᱵᱷᱟᱭᱨᱟᱥ ᱨᱳᱜᱽ ᱨᱮᱭᱟᱜ ᱫᱚ ᱱᱚᱣᱟ ᱠᱚᱜᱮ ᱠᱟᱱᱟ ᱟᱹᱰᱤ ᱢᱟᱨᱟᱝ ᱠᱟᱨᱚᱱ᱾ ᱱᱚᱜᱼᱚᱭ ᱱᱚᱣᱟ ᱠᱚ ᱡᱟᱭᱜᱟ ᱨᱮ ᱛᱷᱚᱲᱟ ᱜᱟᱱ ᱵᱚᱱ ᱵᱷᱩᱞ ᱪᱩᱠ ᱞᱮᱠᱷᱟᱡ ᱜᱮ, ᱢᱮᱱᱠᱷᱟᱱ ᱟᱵᱚ ᱟᱹᱰᱤ ᱢᱩᱥᱠᱤᱞ ᱨᱮᱵᱚᱱ ᱯᱟᱲᱟᱣ ᱫᱟᱲᱮᱭᱟᱜᱼᱟ᱾ ᱟᱫᱚ ᱵᱚᱞᱮ ᱚᱱᱟᱜᱮ ᱮᱦᱚᱵ ᱟᱨ ᱡᱚᱛᱚ ᱠᱷᱚᱡ ᱢᱟᱨᱟᱝ ᱠᱟᱛᱷᱟ ᱫᱚ ᱵᱚᱞᱮ ᱤᱧ ᱥᱮᱫ ᱠᱷᱚᱡ ᱫᱚ ᱱᱚᱣᱟᱧ ᱢᱮᱱᱟ, ᱡᱮᱢᱚᱱ ᱚᱱᱟ ᱫᱚ ᱡᱮᱢᱚᱱ ᱵᱚᱱ ᱨᱮᱥᱯᱮᱠᱴ ᱟᱨ ᱵᱚᱱ ᱢᱟᱱᱟᱣ ᱵᱟᱛᱟᱣ᱾ ᱦᱮᱸ, ᱟᱨ ᱫᱚᱥᱟᱨ ᱠᱟᱛᱷᱟ ᱦᱩᱭᱩᱜ ᱠᱟᱱᱟ, ᱟᱵᱚ ᱟᱰᱮ ᱯᱟᱥᱮ ᱨᱮᱱ ᱛᱤᱱᱟᱹᱜ ᱦᱚᱲ ᱚᱱᱠᱟ ᱠᱚ ᱧᱟᱢ ᱟᱠᱟᱫ ᱠᱚᱣᱟ, ᱩᱱᱠᱩ ᱦᱚᱸ ᱡᱮᱢᱚᱱ ᱚᱱᱟ ᱵᱟᱹᱲᱤᱡ ᱱᱚᱡᱚᱨ ᱛᱮᱫᱚ ᱟᱞᱚᱵᱚᱱ ᱧᱮᱞ᱾ ᱦᱮᱸ, ᱮᱱ ᱠᱟᱛᱷᱟᱭ ᱩᱱᱤ ᱫᱚ ᱧᱟᱢ ᱠᱮᱫᱮᱭᱟ, ᱟᱫᱚ ᱩᱱᱤ ᱫᱚ ᱵᱟᱭ ᱵᱟᱧᱪᱟᱜᱼᱟ, ᱥᱮ ᱩᱱᱤ ᱫᱚ ᱟᱹᱰᱤ ᱢᱟᱨᱟᱝ ᱢᱩᱥᱠᱤᱞ ᱮ ᱪᱟᱞᱟᱣ ᱮᱱᱟ, ᱥᱮ ᱩᱱᱤ ᱫᱚ ᱥᱚᱢᱟᱡᱽ ᱵᱟᱨᱦᱮ ᱨᱮᱱ ᱦᱚᱲ ᱱᱤᱛᱚᱜ ᱫᱚ ᱦᱩᱭᱱᱟ, ᱚᱱᱟ ᱱᱚᱡᱚᱨ ᱛᱮᱫᱚ ᱟᱞᱚᱵᱚᱱ ᱧᱮᱞ᱾ ᱛᱚᱵᱮ ᱠᱷᱟᱡ ᱫᱚ ᱚᱱᱟ ᱫᱚ ᱪᱮᱫ ᱦᱩᱭᱩᱜᱼᱟ? ᱩᱱᱠᱩ ᱦᱚᱲ ᱦᱚᱸ ᱚᱱᱟ ᱟᱛᱢᱚ ᱵᱤᱥᱥᱟᱥ ᱥᱮ ᱚᱠᱟᱴᱟᱜ ᱢᱚᱱ ᱨᱮᱭᱟᱜ ᱡᱳᱨ ᱠᱚ ᱧᱟᱢᱟ, ᱚᱱᱟ ᱡᱳᱨ ᱫᱚ ᱠᱚᱢᱚᱜ ᱛᱟᱠᱚᱣᱟ᱾ ᱛᱚᱵᱮ ᱠᱷᱟᱡ ᱫᱚ ᱚᱱᱟ ᱢᱚᱱ ᱨᱮᱭᱟᱜ ᱡᱳᱨ ᱥᱮ ᱚᱱᱟ ᱟᱛᱢᱚ ᱵᱤᱥᱥᱟᱥ, ᱱᱚᱣᱟ ᱦᱚᱸ ᱢᱤᱫᱴᱮᱡ ᱫᱚ ᱚᱱᱟ ᱥᱟᱭᱠᱳᱞᱚᱡᱤᱠᱮᱞ ᱯᱷᱮᱠᱴᱚᱨ ᱠᱟᱱᱟ, ᱚᱠᱟ ᱫᱚ ᱟᱵᱚᱣᱟᱜ ᱦᱚᱲᱢᱚ ᱨᱮᱭᱟᱜ ᱚᱱᱟ ᱨᱳᱜᱽ ᱯᱨᱚᱛᱤᱨᱳᱫᱷ ᱠᱷᱚᱢᱚᱛᱟ ᱚᱠᱟᱴᱟᱜ ᱵᱟᱹᱲᱛᱤ ᱞᱟᱹᱜᱤᱫ, ᱵᱟᱹᱲᱛᱤᱜᱼᱟ ᱥᱮ ᱠᱚᱢᱚᱜᱼᱟ, ᱚᱱᱟ ᱦᱚᱸ ᱢᱤᱫᱴᱟᱝ ᱥᱟᱭᱠᱳᱞᱚᱡᱤᱠᱮᱞ ᱯᱷᱮᱠᱴᱚᱨ ᱚᱸᱰᱮ ᱢᱤᱫᱴᱮᱡ ᱠᱟᱹᱢᱤᱭᱟᱭ᱾ ᱟᱫᱚ ᱚᱱᱟᱛᱮ ᱩᱱᱠᱩ ᱫᱚ ᱥᱚᱵ ᱥᱚᱢᱚᱭ ᱡᱮ ᱢᱚᱱ ᱨᱮ ᱚᱱᱟ ᱫᱟᱲᱮ ᱵᱚᱱ ᱮᱢᱟ ᱠᱚ ᱡᱮ ᱵᱟᱝ ᱵᱮᱥᱚᱜ ᱟᱯᱮ᱾ ᱦᱮᱸ, ᱱᱚᱜᱼᱚᱭ ᱱᱚᱣᱟ ᱮᱥᱤᱭᱩᱨᱮᱱᱥ, ᱱᱚᱣᱟ ᱱᱚᱝᱠᱟ ᱵᱚᱱ ᱟᱯᱱᱟᱨ ᱠᱚᱣᱟ᱾ ᱦᱮᱸ, ᱟᱨ ᱩᱱᱠᱩ ᱞᱟᱹᱜᱤᱫ ᱛᱤᱱᱟᱹᱜ ᱚᱱᱠᱟᱱᱟᱜ ᱦᱩᱭ ᱫᱟᱲᱮᱭᱟᱜᱼᱟ, ᱡᱮᱢᱚᱱ ᱩᱱᱠᱩ ᱥᱚᱸᱜᱮ ᱨᱮᱵᱚᱱ ᱛᱟᱦᱮᱱ᱾ ᱦᱮᱸ, ᱱᱚᱜᱼᱚᱭ ᱱᱚᱣᱟ ᱠᱚᱜᱮ ᱦᱩᱭᱩᱜ ᱠᱟᱱᱟ ᱠᱟᱛᱷᱟ᱾ ᱟᱨ ᱡᱮᱢᱚᱱ ᱛᱟᱭᱚᱢ ᱫᱟᱨᱟᱢ ᱨᱮ ᱪᱮᱫ ᱦᱩᱭᱩᱜᱼᱟ ᱵᱟᱝ ᱦᱩᱭᱩᱜᱼᱟ, ᱚᱱᱟ ᱫᱚ ᱚᱠᱚᱭ ᱜᱮ ᱵᱟᱵᱚᱱ ᱵᱟᱰᱟᱭᱟ᱾ ᱪᱮᱫᱟᱜ ᱡᱮ ᱱᱚᱣᱟ ᱵᱷᱟᱭᱨᱟᱥ ᱨᱳᱜᱽ ᱤᱫᱤ ᱠᱟᱛᱮ ᱱᱤᱛ ᱦᱚᱸ ᱟᱹᱰᱤ ᱩᱛᱟᱹᱨ ᱮᱠᱥᱯᱮᱨᱤᱢᱮᱱᱴ ᱪᱟᱞᱟᱜ ᱠᱟᱱᱟ, ᱟᱭᱢᱟ ᱞᱮᱠᱟ᱾ ᱦᱮᱸ, ᱦᱚᱭᱛᱚ ᱠᱚ ᱢᱮᱱᱫᱟ ᱵᱷᱮᱠᱥᱤᱱ ᱩᱰᱩᱠᱚᱜᱼᱟ, ᱟᱭᱢᱟ ᱩᱛᱟᱹᱨ ᱠᱳᱢᱯᱟᱱᱤ ᱚᱱᱟ ᱠᱚᱨᱮᱱᱟᱜ ᱠᱚ ᱢᱤᱫᱴᱮᱡ ᱟᱠᱚᱣᱟᱜ ᱤᱭᱟᱹ ᱠᱚ ᱫᱚᱦᱚ ᱟᱠᱟᱫᱟ᱾ ᱦᱮᱸ, ᱠᱞᱮᱢ ᱫᱟᱠᱚ, ᱰᱤᱢᱟᱱᱰ ᱠᱚ ᱫᱚᱦᱚᱭᱮᱫᱟ, ᱥᱮ ᱵᱚᱞᱮ ᱢᱤᱫᱴᱮᱡ ᱫᱟᱹᱵᱤ ᱠᱚ ᱫᱚᱦᱚ ᱟᱠᱟᱫᱟ ᱡᱮ ᱟᱞᱮ ᱞᱮ ᱩᱰᱩᱠ ᱫᱟᱲᱮᱭᱟᱜᱼᱟ᱾ ᱢᱮᱱᱠᱷᱟᱱ ᱛᱤᱱ ᱦᱟᱹᱵᱤᱡ ᱚᱱᱟ ᱨᱮᱭᱟᱜ ᱯᱨᱮᱠᱴᱤᱠᱮᱞ ᱮᱯᱞᱤᱠᱮᱥᱚᱱ ᱵᱟᱝ ᱦᱩᱭᱩᱜ ᱠᱟᱱᱟ, ᱩᱱ ᱦᱟᱹᱵᱤᱡ ᱫᱚ ᱟᱵᱚ ᱫᱚ ᱵᱟᱵᱚᱱ ᱥᱤᱭᱳᱨ ᱫᱟᱲᱮᱭᱟᱜᱼᱟ᱾ ᱦᱮᱸ, ᱟᱞᱮ ᱰᱟᱠᱛᱚᱨ ᱠᱚᱦᱚᱸ ᱚᱱᱟ ᱜᱮᱞᱮ ᱦᱩᱫᱤᱥ ᱮᱫᱟ᱾ ᱟᱫᱚ ᱚᱱᱟ ᱥᱮᱫ ᱫᱚ ᱪᱮᱫ ᱵᱚᱱ ᱠᱚᱭᱚᱜᱟ? ᱚᱱᱟ ᱥᱮᱫ ᱫᱚ ᱵᱟᱝ ᱠᱚᱭᱚᱜ, ᱚᱱᱟ ᱦᱩᱭ ᱞᱮᱱᱠᱷᱟᱱ ᱢᱟ ᱟᱵᱚ ᱜᱮ ᱵᱷᱟᱜᱮ ᱜᱮ ᱦᱩᱭᱩᱜᱼᱟ᱾ ᱢᱮᱱᱠᱷᱟᱱ ᱡᱩᱫᱤ ᱵᱟᱝ ᱦᱩᱭᱩᱜᱼᱟ ᱥᱮ ᱦᱩᱭᱩᱜᱼᱟ, ᱱᱚᱣᱟ ᱫᱚ ᱱᱤᱛ ᱫᱚ ᱵᱟᱵᱚᱱ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱟᱵᱚᱣᱟᱜ ᱚᱠᱟ ᱠᱚᱨᱛᱚᱵᱵᱚ ᱠᱟᱱᱟ, ᱚᱠᱟᱴᱟᱜ ᱟᱵᱚᱣᱟᱜ ᱛᱤ ᱨᱮ ᱢᱮᱱᱟᱜᱼᱟ, ᱦᱮᱸ, ᱟᱵᱚ ᱚᱠᱟ ᱵᱚᱱ ᱠᱚᱱᱴᱨᱳᱞ ᱫᱟᱲᱮᱭᱟᱜᱼᱟ, ᱚᱱᱟ ᱫᱚ ᱡᱮᱢᱚᱱ ᱵᱚᱱ ᱫᱷᱮᱭᱟᱱᱟ᱾ ᱟᱫᱚ ᱱᱮᱜᱼᱮ ᱱᱤᱭᱟᱹ ᱜᱮ ᱤᱧ ᱥᱮᱫ ᱠᱷᱚᱱ ᱫᱚ ᱢᱮᱱᱟ, ᱡᱮᱢᱚᱱ ᱱᱚᱣᱟ ᱠᱚ ᱫᱚ ᱛᱷᱚᱲᱟ ᱵᱚᱱ ᱢᱚᱱᱮᱭᱟ᱾ ᱦᱮᱸ, ᱪᱮᱫᱟᱜ ᱡᱮ ᱵᱚᱞᱮ ᱚᱱᱮ ᱠᱚ ᱢᱮᱱᱟ ᱯᱨᱤᱠᱚᱥᱚᱱ ᱦᱟᱛᱟᱣ ᱫᱚ ᱴᱨᱤᱴᱢᱮᱱᱴ ᱠᱷᱚᱡ ᱡᱟᱹᱥᱛᱤ ᱴᱷᱤᱠᱟᱜ ᱠᱟᱱᱟ᱾ ᱞᱟᱦᱟ ᱠᱷᱚᱡ ᱜᱮ ᱥᱚᱱᱛᱚᱨ ᱵᱚᱱ ᱛᱟᱦᱮᱱ ᱠᱷᱟᱡ ᱫᱚ ᱚᱱᱟ ᱨᱳᱜᱽ ᱟᱡᱟᱨ ᱜᱮ ᱵᱟᱝ ᱦᱩᱭ ᱟᱵᱚᱱᱟ᱾ ᱟᱫᱚ ᱨᱟᱱᱚᱜ ᱨᱮᱭᱟᱜ ᱥᱮ ᱨᱟᱱ ᱨᱮᱭᱟᱜ ᱫᱚ ᱦᱩᱫᱤᱥ ᱨᱮᱭᱟᱜ ᱡᱟᱹᱨᱩᱲ ᱜᱮ ᱵᱟᱹᱱᱩᱜᱼᱟ᱾ ᱦᱮᱸ, ᱱᱚᱣᱟ ᱫᱚ ᱟᱞᱮ ᱴᱟᱨᱢᱤᱱᱳᱞᱚᱡᱤ ᱛᱮ ᱱᱚᱣᱟ ᱠᱚ ᱢᱮᱱᱟ, prevention is better than cure. ᱡᱩᱫᱤ ᱚᱱᱟ ᱵᱚᱞᱮ ᱚᱠᱟᱴᱟᱜ ᱨᱳᱜᱽ ᱦᱩᱭᱩᱜ ᱠᱟᱱᱟ, ᱚᱱᱟ ᱦᱟᱸᱜ ᱞᱟᱦᱟ ᱠᱷᱚᱱ ᱴᱮᱠᱟᱣ ᱫᱟᱨᱟᱢ ᱨᱮᱭᱟᱜ ᱮᱢ ᱠᱩᱨᱩᱢᱩᱴᱩᱭ ᱠᱷᱟᱡ ᱫᱚ ᱵᱟᱝ ᱦᱤᱡᱩᱜᱼᱟ᱾ ᱛᱚᱵᱮ ᱫᱚ ᱚᱱᱟ ᱫᱚ ᱨᱟᱱ ᱨᱮᱭᱟᱜ ᱡᱟᱹᱨᱩᱲ ᱥᱮ ᱚᱱᱟ ᱠᱤᱭᱳᱨ ᱦᱚᱪᱚᱭ ᱨᱮᱭᱟᱜ ᱡᱟᱹᱨᱩᱲ ᱫᱚ ᱵᱟᱝ ᱯᱟᱲᱟᱜᱼᱟ᱾ ᱦᱮᱸ, ᱟᱫᱚ ᱚᱱᱟ ᱦᱚᱸ ᱵᱚᱞᱮ ᱡᱟᱦᱟᱸ ᱵᱟᱝ ᱡᱟᱦᱟᱸ ᱨᱮ ᱟᱵᱚ ᱵᱚᱱ ᱯᱨᱤᱵᱷᱮᱱᱴ ᱫᱟᱲᱮᱭᱟᱜᱼᱟ, ᱢᱮᱛᱟᱜ ᱢᱮ ᱚᱱᱟ ᱵᱚᱱ ᱴᱮᱠᱟᱣ ᱫᱟᱨᱟᱢ ᱫᱟᱲᱮᱭᱟᱜᱼᱟ᱾ ᱦᱮᱸ, ᱟᱨ ᱢᱤᱫᱴᱮᱡ ᱠᱟᱛᱷᱟ ᱤᱧ ᱟᱸᱡᱚᱢ ᱠᱮᱫᱟ, ᱦᱮᱸ, ᱚᱱᱠᱟ ᱠᱚ ᱜᱟᱞᱢᱟᱨᱟᱜ ᱠᱟᱱᱟ᱾ ᱢᱤᱫ ᱵᱟᱨ ᱦᱚᱲᱤᱧ ᱟᱸᱡᱚᱢ ᱠᱮᱫ ᱠᱚᱣᱟ, ᱦᱮᱸ, ᱵᱚᱞᱮ ᱵᱟᱝᱢᱟ, ᱦᱮᱸ, ᱦᱟᱺᱰᱤ ᱯᱟᱹᱣᱨᱟᱹ ᱧᱩ ᱞᱮᱠᱷᱟᱡ ᱫᱚ ᱠᱟᱛᱷᱟᱭ ᱱᱚᱣᱟ ᱤᱭᱟᱹ ᱫᱚ ᱵᱚᱞᱮ ᱵᱟᱝ ᱧᱟᱧᱟᱢᱟ, ᱥᱮ ᱩᱱᱠᱩ ᱵᱷᱟᱭᱨᱟᱥ ᱛᱮᱠᱚ ᱜᱚᱡᱚᱜᱼᱟ᱾ ᱚᱱᱠᱟᱱᱟᱜ ᱵᱚᱞᱮ ᱟᱹᱰᱤ ᱢᱤᱫᱴᱮᱡ ᱠᱟᱛᱷᱟᱧ ᱟᱸᱡᱚᱢ ᱠᱮᱫᱟ᱾ ᱟᱫᱚ ᱚᱱᱟ ᱵᱟᱵᱚᱛ ᱨᱮᱦᱚᱸ ᱞᱟᱹᱭ ᱥᱟᱱᱟ ᱠᱤᱫᱤᱧ ᱜᱮᱭᱟ᱾ ᱪᱮᱫᱟᱜ ᱡᱮ ᱱᱚᱣᱟ ᱟᱵᱚ ᱥᱟᱶᱛᱟ ᱨᱮ ᱥᱮ ᱟᱵᱚᱣᱟᱜ ᱚᱲᱟᱜ ᱨᱮ ᱥᱮ ᱟᱛᱳ ᱠᱚᱨᱮ ᱵᱚᱞᱮ ᱱᱤᱛᱚᱜ ᱦᱚᱸᱵᱚᱱ ᱧᱮᱞ ᱞᱮᱠᱷᱟᱱ ᱟᱛᱳ ᱚᱲᱟᱜ ᱠᱚᱨᱮ ᱦᱟᱺᱰᱤ ᱯᱟᱹᱣᱨᱟᱹ ᱨᱮᱭᱟᱜ ᱪᱚᱞ ᱫᱚ ᱟᱹᱰᱤ ᱡᱟᱹᱥᱛᱤ ᱜᱮ ᱢᱮᱱᱟᱜᱼᱟ᱾ ᱟᱫᱚ ᱵᱚᱞᱮ ᱱᱚᱣᱟ ᱫᱚ ᱡᱮᱢᱚᱱ ᱟᱞᱚᱵᱚᱱ ᱦᱩᱫᱤᱥ ᱡᱮ ᱚᱱᱟ ᱦᱟᱺᱰᱤ ᱯᱟᱹᱣᱨᱟᱹ ᱥᱮ ᱮᱞᱠᱳᱦᱚᱞ ᱚᱱᱟ ᱵᱚᱱ ᱧᱩ ᱞᱮᱠᱷᱟᱱ ᱱᱚᱣᱟ ᱵᱷᱟᱭᱨᱟᱥ ᱨᱳᱜᱽ ᱠᱷᱚᱱ ᱫᱚ ᱟᱵᱚ ᱫᱚ ᱢᱩᱠᱛᱤ ᱵᱚᱱ ᱧᱟᱢᱟ᱾ ᱦᱮᱸ, ᱚᱱᱠᱟᱱᱟᱜ ᱫᱚ ᱮᱠᱟᱞ ᱜᱮ ᱵᱟᱝ ᱠᱟᱱᱟ, ᱵᱚᱨᱚᱝ ᱚᱱᱟᱨᱮ ᱩᱞᱴᱟᱹᱣ ᱦᱩᱭᱩᱜᱼᱟ᱾ ᱦᱮᱸ, ᱚᱱᱟᱨᱮ ᱩᱞᱴᱟᱹᱣ ᱦᱩᱭᱩᱜᱼᱟ᱾ ᱱᱚᱣᱟ ᱫᱚ ᱮᱠᱟᱞ ᱜᱮ ᱵᱟᱝ ᱠᱟᱱᱟ ᱡᱮ ᱵᱚᱞᱮ ᱚᱱᱟ ᱮᱞᱠᱳᱦᱚᱞ ᱧᱩ ᱞᱮᱠᱷᱟᱱ, ᱢᱮᱛᱟᱜ ᱢᱮ ᱧᱩᱭ ᱫᱟᱵᱚᱱ, ᱞᱟᱡ ᱨᱮ ᱪᱟᱞᱟᱜ ᱠᱟᱱᱟ᱾ ᱚᱱᱟ ᱛᱮᱫᱚ ᱵᱟᱠᱚ ᱜᱚᱡᱚᱜᱼᱟ᱾ ᱡᱩᱫᱤ ᱠᱚ ᱜᱚᱡᱚᱜ ᱠᱷᱟᱡ, ᱟᱫᱚ ᱱᱚᱣᱟ ᱨᱮᱭᱟᱜ ᱢᱤᱫᱴᱮᱡ ᱛᱷᱚᱲᱟ ᱜᱟᱱ ᱰᱤᱴᱮᱞᱥ ᱤᱧ ᱞᱟᱹᱭ ᱟᱵᱚᱱ ᱠᱟᱱᱟ ᱱᱟᱥᱮᱱᱟᱜ᱾ ᱚᱱᱟ ᱫᱚ ᱦᱩᱭᱩᱜ ᱠᱟᱱᱟ, ᱱᱩᱠᱩ ᱫᱚ ᱡᱮᱢᱚᱱ ᱠᱤ ᱢᱩ ᱥᱮᱫ ᱛᱮᱠᱚ ᱵᱚᱞᱚᱜ ᱠᱟᱱᱟ, ᱢᱚᱪᱟ ᱥᱮᱫ ᱛᱮᱠᱚ ᱪᱟᱞᱟᱜ ᱠᱟᱱᱟ, ᱟᱨ ᱟᱵᱚᱣᱟᱜ ᱚᱱᱟ ᱨᱮᱥᱯᱤᱨᱮᱴᱚᱨᱤ ᱴᱨᱮᱠᱴ ᱨᱮᱠᱚ ᱵᱚᱞᱚᱜ ᱠᱟᱱᱟ᱾ ᱢᱮᱛᱟᱜ ᱢᱮ ᱚᱠᱟ ᱵᱚᱱ ᱥᱟᱦᱮᱫ ᱫᱟ, ᱥᱟᱦᱮᱫ ᱱᱟᱹᱞᱤ ᱚᱠᱟᱴᱟᱜ ᱢᱮᱱᱟᱜᱼᱟ, ᱥᱟᱦᱮᱫ ᱱᱟᱹᱞᱤ ᱨᱮᱠᱚ ᱵᱚᱞᱚᱜ ᱠᱟᱱᱟ, ᱴᱷᱤᱠ ᱜᱮᱭᱟ? ᱟᱨ ᱚᱱᱟ ᱥᱟᱦᱮᱫ ᱱᱟᱹᱞᱤ ᱥᱟᱶ ᱥᱟᱶ ᱛᱮᱜᱮ, ᱚᱱᱟ ᱟᱲᱮ ᱟᱲᱮ ᱛᱮᱜᱮ ᱟᱵᱚ ᱟᱫᱚ ᱱᱚᱣᱟ ᱡᱚᱢ ᱱᱟᱹᱞᱤ, ᱢᱮᱛᱟᱜ ᱢᱮ ᱠᱷᱟᱫᱽᱫᱚ ᱱᱟᱹᱞᱤ, ᱦᱮᱸ, ᱱᱚᱣᱟᱴᱟᱜ ᱤᱥᱳᱯᱷᱮᱜᱟᱥ, ᱚᱱᱟ ᱦᱚᱸ ᱢᱮᱱᱟᱜᱼᱟ᱾ ᱮᱵᱟᱨ ᱱᱚᱜᱼᱚᱭ ᱚᱠᱟ ᱵᱚᱱ ᱡᱚᱢ ᱫᱟ ᱥᱮ ᱵᱚᱱ ᱧᱩᱭᱫᱟ, ᱱᱚᱣᱟ ᱫᱚ ᱥᱟᱦᱮᱫ ᱱᱟᱹᱞᱤ ᱨᱮᱫᱚ ᱵᱟᱝ ᱪᱟᱞᱟᱜ ᱠᱟᱱᱟ᱾ ᱦᱮᱸ, ᱥᱮ ᱱᱚᱣᱟ ᱢᱩ ᱥᱮᱫ ᱦᱚᱸ ᱵᱟᱝ ᱦᱤᱡᱩᱜ ᱠᱟᱱᱟ, ᱚᱱᱟ ᱫᱚ ᱮᱠᱫᱚᱢ ᱱᱤᱨᱫᱤᱥᱴᱚ ᱵᱷᱟᱵᱮ ᱪᱟᱞᱟᱜ ᱠᱟᱱᱟ ᱦᱟᱱᱟ ᱞᱟᱡ ᱨᱮ᱾ ᱦᱮᱸ, ᱚᱱᱟ ᱚᱠᱟᱴᱟᱜ ᱠᱷᱟᱫᱽᱫᱚ ᱱᱟᱹᱞᱤ ᱵᱚᱱ ᱢᱮᱛᱟᱜᱼᱟ ᱥᱚᱡᱷᱮ ᱛᱮᱫᱚ, ᱦᱮᱸ, ᱤᱥᱳᱯᱷᱮᱜᱟᱥ ᱛᱮ, ᱚᱱᱟ ᱫᱚ ᱪᱟᱞᱟᱣᱱᱟ ᱞᱟᱡ ᱨᱮ᱾ ᱦᱮᱸ, ᱢᱮᱱᱠᱷᱟᱱ ᱱᱩᱠᱩ ᱵᱷᱟᱭᱨᱟᱥ ᱫᱚᱠᱚ ᱛᱟᱦᱮᱱ ᱠᱟᱱᱟ, ᱢᱩ ᱨᱮᱦᱚᱸ ᱡᱟᱞᱟᱫ ᱠᱚ ᱛᱟᱦᱮᱱ ᱠᱟᱱᱟ, ᱢᱩ ᱥᱮᱫ ᱛᱮ ᱥᱤᱫᱷᱟᱹ ᱠᱚ ᱯᱟᱨᱚᱢᱚᱜ ᱠᱟᱱᱟ ᱦᱟᱱᱟ ᱥᱟᱦᱮᱫ ᱱᱟᱹᱞᱤ ᱨᱮ᱾ ᱦᱮᱸ, ᱟᱫᱚ ᱱᱚᱣᱟ ᱡᱩᱫᱤ ᱡᱟᱦᱟᱸᱭ ᱵᱚᱱ ᱦᱩᱫᱤᱥᱮᱫ ᱠᱷᱟᱡ ᱡᱮ ᱵᱚᱞᱮ ᱮᱞᱠᱳᱦᱚᱞ ᱥᱮ ᱱᱚᱣᱟ ᱦᱟᱺᱰᱤ ᱯᱟᱹᱣᱨᱟᱹ ᱧᱩ ᱞᱮᱠᱷᱟᱱ, ᱦᱮᱸ, ᱛᱚ ᱩᱱᱠᱩ ᱠᱚ ᱜᱚᱡᱚᱜᱼᱟ, ᱢᱮᱱᱠᱷᱟᱱ ᱚᱱᱠᱟ ᱫᱚ ᱵᱟᱝ ᱦᱩᱭᱩᱜᱼᱟ, ᱠᱟᱨᱚᱱ ᱩᱱᱠᱩ ᱦᱟᱹᱵᱤᱡ ᱫᱚ ᱵᱟᱝ ᱥᱮᱴᱮᱨᱚᱜ᱾ ᱱᱚᱣᱟ ᱫᱚ ᱠᱟᱱ ᱜᱮᱭᱟ ᱡᱮ ᱚᱱᱟ ᱮᱞᱠᱳᱦᱚᱞ ᱨᱮᱭᱟᱜ ᱴᱟᱪ ᱨᱮᱠᱚ ᱦᱮᱡ ᱞᱮᱱᱠᱷᱟᱱ ᱩᱱᱠᱩ ᱵᱷᱟᱭᱨᱟᱥ ᱠᱚ ᱜᱚᱡᱚᱜᱼᱟ, ᱢᱮᱱᱠᱷᱟᱱ ᱱᱚᱣᱟ ᱧᱩ ᱢᱟᱫᱽᱫᱷᱚᱢ ᱨᱮᱫᱚ ᱚᱱᱟ ᱴᱟᱪ ᱨᱮᱫᱚ ᱩᱱᱠᱩ ᱫᱚ ᱵᱟᱠᱚ ᱦᱤᱡᱩᱜᱼᱟ᱾ ᱱᱚᱜᱼᱚᱭ ᱱᱚᱣᱟ ᱡᱤᱱᱤᱥ ᱟᱵᱚ ᱵᱩᱡᱷᱟᱹᱣ ᱦᱩᱭᱩᱜ ᱛᱟᱵᱚᱱᱟ᱾ ᱦᱮᱸ, ᱟᱫᱚ ᱚᱱᱟᱛᱮ ᱩᱱᱤ ᱢᱟ ᱥᱟᱦᱮᱫ ᱱᱟᱹᱞᱤ ᱥᱮᱫ ᱮ ᱥᱟᱦᱮᱫ ᱱᱟᱹᱞᱤ ᱥᱮᱫ ᱮ ᱵᱚᱞᱚᱜ ᱠᱟᱱᱟ᱾ ᱦᱮᱸ, ᱟᱫᱚ ᱚᱱᱟᱛᱮ ᱵᱚᱞᱮ ᱧᱩ ᱞᱮᱠᱷᱟᱡ ᱢᱟ ᱩᱱᱠᱩ ᱢᱟ ᱵᱟᱠᱚ ᱜᱚᱡᱚᱜ ᱠᱟᱱ ᱜᱮᱭᱟ, ᱥᱮᱠᱚ ᱛᱟᱦᱮᱱ ᱠᱟᱱ ᱜᱮᱭᱟ᱾ ᱚᱱᱟ ᱥᱟᱶᱛᱮ ᱩᱞᱴᱟᱹᱣ ᱥᱮᱫ ᱵᱚᱱ ᱦᱩᱫᱤᱥ ᱞᱮᱠᱷᱟᱡ, ᱦᱟᱺᱰᱤ ᱯᱟᱹᱣᱨᱟᱹ ᱧᱩ ᱫᱚ ᱮᱱᱛᱮᱫ ᱦᱚᱲᱢᱚ ᱞᱟᱹᱜᱤᱫ ᱢᱤᱫᱴᱮᱱ ᱵᱟᱹᱲᱤᱡᱟᱜ ᱦᱚᱸ ᱠᱟᱱᱟ᱾ ᱟᱨ ᱚᱱᱟ ᱞᱮᱠᱟᱛᱮ ᱟᱵᱚᱣᱟᱜ ᱚᱠᱟ ᱤᱢᱤᱭᱩᱱᱤᱴᱤ ᱥᱮ ᱚᱠᱟᱴᱟᱜ ᱟᱵᱚ ᱚᱱᱟ ᱨᱳᱜᱽ ᱯᱨᱚᱛᱤᱨᱳᱫᱷ ᱠᱷᱚᱢᱚᱛᱟ, ᱚᱱᱟ ᱠᱚ ᱰᱟᱣᱩᱱ ᱫᱟᱲᱮᱭᱟᱜᱼᱟᱭ᱾ ᱦᱮᱸ, ᱟᱫᱚ ᱚᱱᱟ ᱠᱚᱦᱚᱸ ᱡᱮᱢᱚᱱ ᱵᱚᱱ ᱫᱤᱥᱟᱹᱭ, ᱟᱨ ᱚᱱᱟ ᱵᱷᱩᱞ ᱫᱷᱟᱨᱚᱱᱟ ᱨᱮᱫᱚ ᱡᱮᱢᱚᱱ ᱟᱞᱚᱵᱚᱱ ᱛᱟᱦᱮᱱ᱾ ᱤᱧ ᱦᱚᱧ ᱦᱩᱫᱤᱥᱮᱫ ᱛᱟᱦᱮᱱᱟ ᱱᱚᱣᱟ ᱠᱟᱛᱷᱟ ᱫᱚ ᱯᱟᱥᱮᱡ ᱞᱟᱹᱞᱟᱹᱭ ᱡᱟᱹᱨᱩᱲ ᱢᱮᱱᱟᱜᱼᱟ᱾ ᱪᱮᱫᱟᱜ ᱡᱮ ᱟᱭᱢᱟ ᱞᱮᱠᱟᱱ ᱚᱱᱠᱟᱱ ᱦᱚᱲ ᱢᱮᱱᱟᱜ ᱵᱚᱱᱟ, ᱦᱮᱸ, ᱚᱠᱟ ᱫᱚ ᱢᱤᱫᱴᱮᱡ ᱵᱷᱩᱞ ᱫᱷᱟᱨᱚᱱᱟ ᱠᱟᱛᱮ ᱦᱚᱭᱛᱳ ᱚᱱᱟ ᱦᱚᱸ ᱡᱟᱹᱥᱛᱤ ᱵᱮᱣᱦᱟᱨ ᱠᱚ ᱮᱦᱚᱵ ᱫᱟ, ᱥᱮᱠᱚ ᱮᱦᱚᱵ ᱫᱟ᱾ ᱟᱫᱚ ᱱᱚᱣᱟ ᱠᱳᱵᱷᱤᱰ-19 ᱥᱴᱤᱜᱢᱟ ᱤᱫᱤ ᱠᱟᱛᱮ ᱱᱚᱣᱟ ᱦᱚᱸ ᱢᱤᱫᱴᱮᱱ ᱮᱢ ᱞᱟᱹᱭᱟᱫ ᱵᱚᱱᱟ ᱡᱮ ᱪᱮᱫ ᱞᱮᱠᱟ ᱟᱹᱰᱤ ᱜᱟᱱ ᱱᱚᱝᱠᱟᱱ ᱵᱷᱩᱞ ᱦᱩᱫᱤᱥ ᱠᱚ ᱟᱵᱚ ᱛᱟᱞᱟᱨᱮ ᱢᱮᱱᱟᱜᱼᱟ, ᱚᱠᱟ ᱵᱚᱱ ᱢᱮᱱᱟ ᱢᱤᱥᱤᱱᱯᱷᱚᱨᱢᱮᱥᱚᱱ ᱥᱮ ᱢᱤᱥᱠᱚᱱᱥᱮᱯᱥᱚᱱ᱾ ᱚᱱᱟ ᱵᱷᱩᱞ ᱦᱩᱫᱤᱥ ᱠᱚ ᱟᱵᱚ ᱛᱟᱞᱟᱨᱮ ᱢᱮᱱᱟᱜᱼᱟ, ᱚᱱᱟ ᱤᱫᱤ ᱠᱟᱛᱮ ᱦᱚᱸ ᱟᱹᱰᱤ ᱢᱚᱸᱡᱽ ᱛᱮᱢ ᱞᱟᱹᱭ ᱵᱩᱡᱷᱟᱹᱣᱟᱫ ᱵᱚᱱᱟ᱾ ᱰᱚᱠᱴᱚᱨ, ᱟᱹᱰᱤ ᱟᱹᱰᱤ ᱜᱩᱱ ᱢᱟᱱᱟᱣ ᱡᱚᱦᱟᱨ᱾ ᱡᱚᱦᱟᱨ᱾ ᱠᱳᱵᱷᱤᱰ-19 ᱤᱫᱤ ᱠᱟᱛᱮ ᱥᱟᱶᱛᱟ ᱨᱮ ᱵᱮᱵᱟᱹᱲᱤᱡ ᱦᱩᱫᱤᱥ ᱟᱞᱚ ᱛᱟᱦᱮᱱ ᱢᱟ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱜᱟᱞᱢᱟᱨᱟᱣ ᱨᱮᱫᱚ ᱠᱤᱱ ᱥᱮᱞᱮᱫ ᱞᱮᱱᱟ ᱰᱟᱠᱛᱟᱨ ᱤᱢᱟᱱᱩᱭᱮᱞ ᱦᱟᱸᱥᱫᱟ ᱟᱨ ᱱᱟᱣᱢᱤ ᱥᱟᱱᱛᱤ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾